ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱚᱣᱟ᱾ ᱛᱮᱦᱮᱧ ᱱᱚᱜᱼᱚᱭ ᱪᱟᱹᱠᱱᱤᱭᱟᱹ ᱯᱮᱲᱟ ᱞᱮ ᱦᱮᱡ ᱟᱠᱟᱱᱟ, ᱱᱚᱛᱮ ᱞᱮ ᱦᱮᱡ ᱟᱠᱟᱱᱟ ᱜᱨᱩᱯ ᱢᱤᱴᱤᱝ ᱵᱟᱠᱷᱨᱟ ᱛᱮ᱾ ᱟᱫᱚ ᱱᱚᱛᱮ ᱟᱹᱜᱩ ᱟᱠᱟᱫ ᱠᱤᱱᱟ ᱵᱟᱹᱦᱩ ᱛᱟᱹᱠᱤᱱ᱾ ᱟᱨ ᱛᱮᱦᱮᱧ ᱫᱚ ᱱᱚᱣᱟ ᱵᱷᱤᱰᱤᱭᱳ ᱨᱮ ᱧᱮᱞ ᱛᱟᱵᱚᱱᱟ, ᱮᱦᱚᱵ ᱠᱷᱚᱱ ᱢᱩᱪᱟᱹᱫ ᱦᱟᱹᱵᱤᱡ ᱱᱤᱦᱟᱹᱛ ᱧᱮᱞ ᱯᱮ ᱵᱷᱤᱰᱤᱭᱳ ᱨᱮ ᱛᱤᱥ᱾ ᱜᱨᱩᱯ ᱨᱮ ᱡᱟᱦᱟᱸ ᱞᱮ ᱡᱚᱲᱟᱣ ᱟᱠᱟᱱ, ᱪᱮᱫ, ᱱᱚᱣᱟ ᱫᱚ ᱪᱮᱫ ᱠᱟᱱᱟ? ᱱᱟᱥᱛᱟ ᱠᱚ ᱮᱢ ᱠᱟᱜ ᱞᱮᱭᱟ᱾ ᱟᱫᱚ ᱡᱟᱦᱟᱸᱭ ᱡᱮ ᱦᱟᱥᱵᱮᱱᱰ ᱮ ᱛᱟᱦᱮᱱᱟ, ᱛᱚ ᱩᱱᱤ ᱦᱚᱸ ᱠᱚ ᱮᱢᱟᱣ ᱜᱮᱭᱟ ᱟᱨ ᱩᱱᱤ ᱱᱟᱥᱛᱟ᱾ ᱚᱠᱟᱨᱮ ᱦᱮᱡ ᱞᱮᱱᱟ? ᱟᱫᱚ ᱩᱱᱤ ᱦᱤᱡᱩᱜ ᱠᱟᱱᱟᱭ, ᱩᱱᱤ ᱩᱱ ᱫᱚ ᱱᱟᱥᱛᱟ ᱨᱮ ᱮᱱᱟᱱ ᱠᱷᱚᱱ ᱨᱮᱸᱜᱮᱡ ᱟᱠᱟᱫᱮᱭᱟ᱾ ᱱᱟᱥᱛᱟ 2 ᱵᱟᱡᱮ ᱠᱚ ᱮᱢ ᱵᱟᱲᱟᱜᱼᱟ, ᱴᱷᱤᱠ ᱵᱤᱞᱚᱢ ᱠᱮᱫᱟ, 3 ᱵᱟᱡᱮ ᱦᱩᱭᱱᱟ᱾ ᱟᱫᱚ ᱡᱟᱦᱟᱸ ᱟᱞᱮ ᱱᱚᱣᱟ ᱜᱨᱩᱯ ᱞᱮ ᱡᱚᱲᱟᱣ ᱟᱠᱟᱱ ᱫᱤᱥᱚᱢ CS Jharkhand Lovely society. ᱱᱤᱛᱚᱜ ᱠᱚ ᱦᱩᱭᱱᱟ ᱱᱟᱥᱛᱟ? ᱯᱩᱨᱤ᱾ ᱱᱚᱜᱼᱚᱭ ᱱᱟᱭ ᱠᱮᱠ ᱪᱮᱫ ᱞᱮᱠᱟ ᱡᱚᱢ ᱨᱮ ᱵᱩᱡᱷᱟᱹᱜ ᱠᱟᱱᱟ ᱧᱮᱞ ᱞᱟᱹᱜᱤᱫ᱾ ᱢᱟ ᱦᱤᱡᱩᱜ ᱢᱮ᱾ ᱱᱚᱜᱼᱚᱭ ᱱᱤᱛᱚᱜ ᱫᱚ ᱚᱲᱟᱜ ᱞᱮ ᱥᱮᱱᱚᱜᱚᱜ ᱠᱟᱱᱟ᱾ ᱢᱟ ᱞᱟᱭᱤᱠ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾